ᱱᱚᱣᱟ ᱜᱮᱢ ᱨᱮᱦᱚᱸ ᱢᱮᱱᱮᱫᱼᱟ ᱠᱚ ᱡᱮ ᱵᱟᱝᱟ, ᱱᱚᱣᱟ ᱜᱮᱢ ᱤᱫᱤ ᱠᱟᱛᱮ ᱨᱟᱢᱚ ᱵᱤᱡᱽᱱᱮᱥ ᱮ ᱪᱟᱹᱞᱩ ᱟᱠᱟᱫᱼᱟ, ᱱᱚᱣᱟ ᱜᱮᱢ ᱤᱫᱤ ᱠᱟᱛᱮ ᱟᱹᱰᱤᱜᱟᱱ ᱜᱤᱫᱽᱨᱟᱹ ᱠᱚ ᱴᱷᱚᱠᱟᱢᱤᱜ ᱠᱟᱱᱟ, ᱟᱹᱰᱤᱜᱟᱱ ᱠᱚ ᱯᱨᱚᱵᱞᱮᱢᱚᱜ ᱠᱟᱱᱟ᱾ ᱡᱮ ᱯᱷᱤᱭᱩᱪᱟᱨ ᱢᱟ ᱟᱹᱰᱤᱜᱟᱱ ᱜᱮ ᱩᱭᱦᱟᱹᱨ ᱠᱟᱱᱟ ᱡᱮ ᱟᱵᱚᱨᱮᱱ ᱨᱮᱸᱜᱮᱡ ᱚᱨᱮᱡ ᱡᱟᱦᱟᱸ ᱛᱤᱱᱟᱹᱜ ᱠᱚᱲᱟ ᱜᱤᱫᱽᱨᱟᱹ ᱢᱮᱱᱟᱜ ᱠᱚᱣᱟ, ᱡᱟᱦᱟᱸᱭ ᱢᱟᱱᱮ ᱡᱟᱦᱟᱸᱭ ᱴᱷᱮᱱ ᱱᱚᱣᱟ ᱠᱟᱵᱤᱞᱤᱭᱚᱛ ᱢᱮᱱᱟᱜᱼᱟ ᱠᱷᱮᱞᱳ ᱞᱟᱹᱜᱤᱫ, ᱡᱟᱦᱟᱸᱭ ᱴᱷᱮᱱ ᱱᱚᱣᱟ ᱟᱡᱟᱜ ᱥᱠᱤᱞ ᱢᱮᱱᱟᱜᱼᱟ ᱟᱹᱜᱩ ᱠᱚ ᱵᱟᱲᱦᱟᱣ ᱞᱟᱹᱜᱤᱫ, ᱩᱱᱠᱩ ᱜᱤᱫᱽᱨᱟᱹ ᱵᱟᱠᱚ ᱧᱟᱢ ᱫᱟᱲᱮᱭᱟᱜ ᱠᱟᱱᱟ ᱱᱚᱣᱟ ᱪᱟᱱᱥ᱾ ᱛᱚ ᱩᱱᱠᱩ ᱴᱷᱮᱱ ᱱᱚᱣᱟ ᱟᱹᱞᱤᱧ ᱞᱤᱧ ᱥᱮᱴᱮᱨ ᱫᱟᱲᱮᱭᱟᱜ ᱢᱟ ᱟᱨ ᱩᱱᱠᱩ ᱜᱤᱫᱽᱨᱟᱹ ᱟᱹᱛᱩ ᱫᱤᱥᱚᱢ ᱠᱷᱚᱱ ᱞᱤᱧ ᱤᱫᱤ ᱠᱚᱛᱮ ᱵᱟᱦᱨᱮ ᱫᱤᱥᱚᱢ ᱞᱤᱧ ᱠᱷᱮᱞ ᱦᱚᱪᱚ ᱠᱚᱢᱟ, ᱱᱚᱣᱟ ᱟᱹᱞᱤᱧᱟᱜ ᱟᱥ ᱢᱮᱱᱟᱜᱼᱟ᱾ ᱡᱟᱦᱟᱸ ᱱᱤᱛᱚᱜ ᱯᱷᱩᱴᱤ ᱯᱷᱩᱴᱤ ᱜᱚᱴᱟ ᱯᱷᱩᱴᱤ ᱜᱮᱢ ᱨᱮᱭᱟᱜ ᱪᱚᱨᱪᱟ ᱪᱟᱹᱞᱩ ᱟᱠᱟᱱᱟ, ᱚᱱᱟ ᱨᱮᱱ ᱡᱟᱦᱟᱸᱭ ᱱᱤᱛᱚᱜ ᱠᱤᱱ ᱯᱨᱚᱢᱳᱴ ᱮᱜᱼᱟ ᱳᱰᱤᱥᱟ ᱞᱮᱵᱮᱞ ᱨᱮ, ᱩᱱᱠᱤᱱ ᱥᱟᱶᱜᱮ ᱛᱮᱦᱮᱧ ᱟᱵᱚ ᱱᱚᱰᱮ ᱵᱚ ᱧᱟᱯᱟᱢ ᱟᱠᱟᱱᱟ, ᱩᱱᱠᱤᱱ ᱥᱟᱶ ᱵᱚ ᱨᱚᱯᱚᱲᱟ᱾ ᱜᱚᱢᱠᱮ, ᱱᱚᱣᱟ ᱟᱹᱫᱤᱢ ᱱᱤᱭᱩᱡᱽ ᱪᱮᱱᱮᱞ ᱛᱮ ᱥᱟᱹᱜᱩᱱ ᱫᱟᱨᱟᱢ᱾ ᱥᱟᱹᱜᱩᱱ ᱫᱟᱨᱟᱢ, ᱟᱹᱰᱤ ᱟᱹᱰᱤ ᱥᱟᱨᱦᱟᱣ ᱱᱚᱣᱟ ᱟᱹᱫᱤᱢ ᱱᱤᱭᱩᱡᱽ ᱪᱮᱱᱮᱞ ᱯᱟᱦᱴᱟ ᱠᱷᱚᱱ ᱯᱮ ᱤᱱᱵᱷᱟᱭᱤᱴ ᱟᱠᱟᱫ ᱞᱮᱭᱟ᱾ ᱟᱨ ᱛᱮᱦᱮᱧ ᱞᱮ ᱤᱱᱴᱨᱳᱰᱤᱭᱩᱥ ᱮᱫᱟ ᱡᱮ AFL ᱯᱷᱩᱴᱤ ᱠᱷᱮᱞᱳ ᱡᱟᱦᱟᱸ ᱵᱚᱱ ᱢᱮᱛᱟᱜ ᱠᱟᱱᱟ, ᱚᱥᱴᱨᱮᱞᱤᱭᱟᱱ ᱯᱷᱩᱴᱵᱚᱞ ᱯᱷᱩᱴᱤ ᱠᱷᱮᱞᱳ᱾ ᱛᱚ ᱱᱚᱣᱟ ᱫᱚ 2017 ᱠᱷᱚᱱ ᱞᱮ ᱥᱴᱟᱨᱴ ᱞᱮᱫ ᱛᱟᱦᱮᱸ ᱞᱮ ᱮᱥᱳᱥᱤᱭᱮᱥᱚᱱ ᱫᱚ, Footy Association of Odisha᱾ YouTube channel ᱦᱚᱸ ᱢᱮᱱᱟᱜ ᱛᱟᱞᱮᱭᱟ, ᱚᱱᱟ ᱨᱮᱯᱮ ᱧᱮᱞ ᱫᱟᱲᱮᱭᱟᱜᱼᱟ ᱟᱨ ᱡᱳᱜᱟᱡᱳᱜᱽ ᱫᱟᱲᱮᱭᱟᱞᱮᱭᱟ ᱯᱮ ᱳᱰᱤᱥᱟ ᱥᱣᱟᱱᱥ ᱚᱥᱴᱨᱮᱞᱤᱭᱟᱱ ᱯᱷᱩᱴᱵᱚᱞ ᱯᱷᱮᱥᱵᱩᱠ ᱯᱟᱥᱴᱟ ᱠᱷᱚᱱ᱾ ᱡᱟᱦᱟᱸ ᱜᱮ ᱱᱟᱦᱟᱜ ᱠᱷᱮᱞ ᱥᱟᱱᱟ ᱯᱮᱭᱟ, ᱚᱱᱟ ᱛᱷᱨᱩ ᱛᱮᱯᱮ ᱡᱳᱜᱟᱡᱳᱜᱽ ᱞᱮᱭᱟ ᱟᱨ ᱚᱸᱰᱮ ᱡᱚᱛᱚ ᱰᱤᱴᱮᱞᱥ ᱞᱮ ᱮᱢ ᱟᱠᱟᱫᱼᱟ ᱱᱟᱦᱟᱜ ᱱᱚᱣᱟ ᱨᱮᱭᱟᱜ᱾ ᱛᱟᱯᱚᱨᱮ ᱱᱚᱣᱟ ᱡᱮ ᱜᱮᱢ 2017 ᱠᱷᱚᱱ ᱞᱮ ᱥᱴᱟᱨᱴ ᱟᱠᱟᱫᱼᱟ, ᱟᱡ ᱠᱚ ᱱᱟᱦᱟᱜ 2024 ᱦᱩᱭᱩᱜ ᱠᱟᱱᱟ, ᱥᱴᱮᱴ ᱞᱮᱵᱮᱞ, ᱱᱮᱥᱱᱟᱞ ᱞᱮᱵᱮᱞ ᱜᱤᱫᱽᱨᱟᱹ ᱟᱹᱰᱤ ᱜᱟᱱ ᱠᱚ ᱡᱚᱭᱮᱱ ᱟᱠᱟᱫᱼᱟ, ᱢᱳᱨ ᱫᱮᱱ 3000 ᱜᱤᱫᱽᱨᱟᱹ ᱠᱚ ᱡᱚᱭᱮᱱ ᱟᱠᱟᱫᱼᱟ᱾ ᱚᱱᱟ ᱥᱟᱶᱛᱮ ᱟᱵᱚᱱ ᱯᱨᱮᱥᱤᱰᱮᱱᱴ, ᱤᱧ ᱢᱟ ᱯᱨᱮᱥᱤᱰᱮᱱᱴ ᱦᱟᱸᱜ ᱢᱤᱱᱟᱹᱧᱟ, ᱵᱷᱟᱭᱤᱥ ᱯᱨᱮᱥᱤᱰᱮᱱᱴ, ᱛᱟᱨᱯᱚᱨᱮ ᱥᱮᱠᱨᱮᱴᱟᱨᱤ, ᱡᱮᱱᱟᱨᱮᱞ ᱥᱮᱠᱨᱮᱴᱟᱨᱤ, ᱴᱨᱮᱡᱚᱨ, ᱚᱱᱟ ᱥᱟᱶᱛᱮ ᱟᱹᱰᱤ ᱜᱚᱲᱚ ᱥᱚᱯᱚᱦᱚᱫ ᱚᱞ ᱰᱤᱥᱴᱨᱤᱠᱴ ᱨᱮᱱ ᱡᱟᱦᱟᱸ ᱱᱟᱦᱟᱜ 12 ᱰᱤᱥᱴᱨᱤᱠᱴ ᱨᱮ ᱰᱮᱵᱷᱞᱚᱯᱢᱮᱱᱴ ᱟᱠᱟᱱᱟ, ᱩᱱᱠᱩ ᱟᱠᱚ ᱠᱚ ᱰᱤᱥᱴᱨᱤᱠᱴ ᱞᱟᱹᱜᱤᱫ ᱠᱚ ᱰᱮᱵᱷᱞᱚᱯᱢᱮᱱᱴ ᱠᱚ ᱪᱟᱹᱞᱩ ᱟᱠᱟᱫᱼᱟ᱾ ᱛᱚ ᱡᱚᱛᱚ ᱰᱤᱥᱴᱨᱤᱠᱴ ᱨᱮᱜᱮ ᱱᱟᱦᱟᱜ ᱢᱮᱢᱵᱟᱨ ᱫᱚ ᱢᱮᱱᱟᱜ ᱠᱚ ᱛᱟᱞᱮᱭᱟ᱾ ᱢᱟᱱᱮ ᱜᱮᱢ ᱨᱮ ᱢᱤᱫᱴᱟᱝ ᱡᱟᱦᱟᱸ ᱞᱮᱠᱟ ᱯᱷᱚᱨᱢᱮᱴ ᱛᱟᱦᱮᱱ ᱫᱚᱨᱠᱟᱨ, ᱚᱱᱟ ᱯᱷᱚᱨᱢᱮᱴ ᱛᱮᱜᱮ ᱥᱮᱱᱚᱜ ᱠᱟᱱᱟ, ᱥᱴᱮᱴ ᱠᱚᱢᱤᱴᱤ, ᱦᱳᱭ, ᱦᱳᱭ᱾ ᱰᱤᱥᱴᱨᱤᱠᱴ ᱠᱚᱢᱤᱴᱤ, ᱵᱞᱚᱠ ᱠᱚᱢᱤᱴᱤ᱾ ᱟᱪᱪᱷᱟ᱾ ᱡᱟᱦᱟᱸ ᱯᱷᱚᱞᱮ ᱨᱮᱠᱤ ᱢᱟᱱᱮ ᱜᱨᱟᱣᱩᱱᱰ ᱞᱮᱵᱮᱞ ᱠᱷᱚᱱ ᱦᱚᱸ, ᱵᱞᱚᱠ ᱞᱮᱵᱮᱞ ᱠᱷᱚᱱ ᱦᱚᱸ ᱢᱤᱫᱴᱟᱝ ᱜᱤᱫᱽᱨᱟᱹ ᱚᱱᱟ ᱵᱞᱚᱠ ᱞᱮᱵᱮᱞ ᱨᱮ ᱴᱨᱮᱱ ᱠᱟᱛᱮᱫ ᱥᱴᱮᱴ ᱱᱮᱥᱱᱟᱞ ᱚᱱᱠᱟ ᱮᱱᱮᱡ ᱞᱟᱹᱜᱤᱫ ᱯᱮ ᱫᱟᱣ ᱯᱮ ᱫᱚᱦᱚ᱾ ᱦᱳᱭ, ᱚᱱᱠᱟ ᱫᱟᱣ ᱞᱮ ᱫᱚᱦᱚ ᱟᱠᱟᱫᱼᱟ᱾ ᱟᱨ ᱱᱚᱝᱠᱟ ᱰᱟᱭᱨᱮᱠᱴ ᱚᱯᱚᱨᱪᱩᱱᱤᱴᱤ ᱞᱮ ᱟᱲᱟᱜᱮᱜᱼᱟ, ᱡᱟᱦᱟᱸ ᱞᱮ ᱴᱨᱟᱭ ᱥᱤᱥᱴᱮᱢ, ᱡᱮ ᱴᱨᱟᱭᱟᱞᱥ ᱱᱚᱰᱮ ᱢᱚᱭᱩᱨᱵᱷᱚᱸᱡᱽ ᱞᱮ ᱠᱚᱨᱟᱣᱟ, ᱮᱱᱠᱷᱟᱱ ᱚᱞ ᱢᱟᱱᱮ ᱵᱷᱤᱞᱮᱡᱟᱨᱥ ᱯᱞᱮᱭᱟᱨ ᱠᱷᱚᱱ ᱡᱟᱦᱟᱸ ᱛᱤᱱᱟᱹᱜ ᱱᱮᱥᱱᱟᱞ ᱤᱱᱴᱟᱨᱱᱮᱥᱱᱟᱞ ᱞᱮᱵᱮᱞ ᱯᱞᱮᱭᱟᱨ ᱫᱷᱟᱹᱵᱤᱡ ᱚᱱᱟ ᱴᱨᱟᱭᱟᱞᱥ ᱨᱮᱠᱚ ᱮᱴᱮᱱᱰ ᱫᱟᱲᱮᱭᱟᱜᱼᱟ᱾ ᱚᱱᱮ ᱚᱱᱠᱟ ᱚᱸᱰᱮ ᱠᱷᱚᱱᱟᱜ ᱚᱯᱚᱨᱪᱩᱱᱤᱴᱤ ᱞᱮ ᱮᱢᱟ ᱠᱚᱣᱟ, ᱚᱸᱰᱮ ᱠᱷᱚᱱᱟᱜ ᱟᱨᱦᱚᱸ ᱞᱮ ᱥᱤᱞᱮᱠᱥᱚᱱ ᱠᱚᱛᱮ ᱩᱱᱠᱩ ᱯᱟᱨᱥᱚᱱᱟᱞ ᱰᱤᱥᱴᱨᱤᱠᱴ ᱞᱟᱹᱜᱤᱫ ᱞᱮ ᱨᱤᱯᱨᱮᱡᱮᱱᱴ ᱮᱫ ᱠᱚᱣᱟ ᱥᱴᱮᱴ ᱞᱮᱵᱮᱞ ᱴᱩᱨᱱᱟᱢᱮᱱᱴ ᱵᱟᱠᱷᱨᱟ᱾ ᱡᱩᱫᱤ ᱥᱴᱮᱴ ᱱᱚᱝᱠᱟ ᱰᱤᱥᱴᱨᱤᱠᱴ ᱨᱮᱱᱟᱜ ᱱᱟᱣᱟ ᱞᱮ ᱢᱟᱱᱮ ᱞᱮ ᱤᱭᱟᱹ ᱠᱟᱱᱟ, ᱤᱱᱴᱨᱳᱰᱤᱭᱩᱥ ᱠᱟᱜᱼᱟ, ᱚᱱᱟ ᱰᱤᱥᱴᱨᱤᱠᱴ ᱨᱮᱱ ᱜᱤᱫᱽᱨᱟᱹ ᱫᱚ ᱰᱟᱭᱨᱮᱠᱴ ᱴᱨᱟᱭᱟᱞᱥ ᱵᱟᱠᱷᱨᱟ ᱞᱮ ᱦᱚᱦᱚ ᱟᱠᱚ ᱠᱟᱱᱟ᱾ ᱛᱟᱨᱯᱚᱨᱮ ᱚᱸᱰᱮ ᱠᱷᱚᱱᱟᱜ ᱡᱟᱦᱟᱸ ᱛᱤᱱᱟᱹᱜ ᱞᱮ ᱥᱤᱞᱮᱠᱥᱚᱱᱮᱫ ᱠᱚᱣᱟ, ᱩᱱᱠᱩ ᱫᱚ ᱰᱟᱭᱨᱮᱠᱴ ᱚᱱᱟ ᱰᱤᱥᱴᱨᱤᱠᱴ ᱠᱷᱚᱱᱟᱜ ᱠᱚ ᱨᱤᱯᱨᱮᱡᱮᱱᱴᱟ ᱥᱴᱮᱴ ᱞᱮᱵᱮᱞ ᱵᱟᱠᱷᱨᱟ᱾ ᱟᱪᱪᱷᱟ, ᱟᱹᱵᱤᱱ ᱱᱚᱣᱟ ᱜᱮᱢ ᱚᱠᱟ ᱠᱷᱚᱱ ᱵᱤᱱ ᱪᱮᱫ ᱠᱮᱜᱼᱟ ᱟᱨ ᱚᱠᱟ ᱞᱮᱠᱟᱛᱮ ᱤᱱᱴᱟᱨᱮᱥᱴ ᱵᱤᱱ ᱤᱫᱤ ᱠᱮᱜᱼᱟ ᱱᱚᱣᱟ ᱨᱮ ᱜᱮᱢ ᱨᱮᱭᱟᱜ? ᱟᱪᱪᱷᱟ, ᱯᱷᱟᱥᱴ ᱚᱯᱷ ᱚᱞ ᱟᱹᱰᱤ ᱥᱟᱨᱦᱟᱣ ᱞᱤᱧ ᱮᱢᱟ ᱠᱤᱱᱟ, ᱡᱟᱦᱟᱸᱭ ᱟᱵᱚ ᱠᱤᱥ ᱤᱭᱩᱱᱤᱵᱷᱟᱨᱥᱤᱴᱤ ᱨᱤᱱᱤᱡ, ᱟᱞᱮ ᱢᱟ ᱜᱚᱰ ᱯᱷᱟᱫᱟᱨ ᱞᱮ ᱢᱮᱛᱟᱭᱟ ᱚᱪᱩᱛ ᱥᱟᱢᱚᱱᱛᱚ, ᱚᱸᱰᱮ ᱚᱞ ᱯᱟᱲᱦᱟᱣ ᱠᱟᱛᱮ ᱟᱞᱮ ᱢᱟ ᱱᱚᱣᱟ ᱜᱮᱢ ᱞᱮ ᱠᱷᱮᱞᱳ ᱠᱮᱜᱼᱟ᱾ ᱛᱚ 2015 ᱠᱷᱚᱱ ᱞᱤᱧ ᱠᱷᱮᱞᱳᱭᱮᱫ ᱛᱟᱦᱮᱱ ᱟᱹᱞᱤᱧ ᱫᱚ, 2015, 16, 15 ᱨᱤᱱᱤᱡ ᱱᱮᱥᱱᱟᱞ ᱯᱞᱮᱭᱟᱨ ᱞᱤᱧ ᱛᱟᱦᱮᱸ ᱠᱟᱱᱟ᱾ ᱚᱱᱟ ᱥᱟᱶᱛᱮ 16 ᱨᱮᱢᱟ ᱞᱤᱧ ᱯᱟᱥ ᱟᱣᱩᱴ ᱮᱱᱟ᱾ 16 ᱨᱮ ᱯᱟᱥ ᱟᱣᱩᱴ ᱠᱟᱛᱮ ᱚᱱᱟ ᱜᱮᱢ ᱵᱟᱹᱭ ᱵᱟᱹᱭ ᱛᱮ ᱚᱸᱰᱮ ᱵᱚᱱᱫ ᱤᱫᱤ ᱞᱤᱧ ᱧᱮᱞ ᱠᱮᱫ ᱠᱷᱟᱱ ᱫᱚ, ᱛᱟᱨᱯᱚᱨᱮ ᱚᱨᱯᱷᱟᱭ ᱡᱟᱦᱟᱱᱟᱜ ᱟᱞᱮ ᱤᱱᱰᱤᱭᱟ ᱮᱥᱳᱥᱤᱭᱮᱥᱚᱱ, ᱩᱱᱠᱩ ᱯᱟᱦᱴᱟ ᱠᱷᱚᱱᱟᱜ ᱟᱹᱞᱤᱧ ᱠᱚ ᱨᱤᱠᱩᱭᱮᱥᱴ ᱠᱮᱫ ᱞᱤᱧ ᱛᱮ, ᱛᱟᱨᱯᱚᱨᱮ ᱱᱚᱣᱟ ᱜᱮᱢ ᱟᱹᱵᱤᱱ ᱴᱮᱠ ᱳᱵᱷᱟᱨ ᱵᱤᱱ ᱟᱨ ᱳᱰᱤᱥᱟ ᱨᱮ ᱡᱮᱢᱛᱤ ᱰᱮᱵᱷᱞᱚᱯᱢᱮᱱᱴ ᱟᱞᱮ ᱞᱮ ᱥᱟᱦᱟᱡᱽᱡᱚ ᱵᱤᱱᱟ, ᱚᱱᱟ ᱚᱱᱩᱥᱟᱨ ᱰᱮᱵᱷᱞᱚᱯᱢᱮᱱᱴ ᱞᱟᱹᱜᱤᱫ ᱪᱮᱥᱴᱟᱭ ᱵᱤᱱ᱾ ᱛᱚ ᱟᱹᱞᱤᱧ ᱦᱚᱸ ᱱᱚᱝᱠᱟ ᱞᱤᱧ ᱪᱟᱦᱟᱣ ᱠᱮᱜᱼᱟ ᱡᱮ ᱵᱟᱝ, ᱟᱹᱞᱤᱧ ᱡᱮᱦᱮᱛᱩ ᱞᱤᱧ ᱠᱷᱮᱞᱳ ᱟᱠᱟᱫ, ᱚᱱᱟ ᱥᱟᱶᱛᱮ ᱟᱹᱰᱤ ᱜᱟᱱ ᱜᱤᱫᱽᱨᱟᱹ ᱠᱚ ᱠᱷᱮᱞᱳᱭ ᱢᱟ, ᱵᱟᱰᱟᱭ ᱢᱟᱠᱚ, ᱢᱟᱱᱮ ᱵᱮᱥ ᱜᱮᱢ ᱠᱟᱱᱟ᱾ ᱛᱟᱨᱯᱚᱨᱮ ᱚᱱᱟ ᱤᱫᱤ ᱠᱟᱛᱮ ᱜᱚᱴᱟ ᱞᱤᱧ ᱤᱱᱴᱨᱚᱰᱤᱭᱩᱥ ᱠᱮᱜᱼᱟ 2017 ᱨᱮ᱾ ᱮᱥᱳᱥᱤᱭᱮᱥᱚᱱ ᱦᱚᱸᱞᱤᱧ ᱵᱮᱱᱟᱣ ᱠᱮᱜᱼᱟ 2017 ᱨᱮ᱾ ᱚᱱᱟ ᱥᱟᱶᱛᱮ ᱡᱚᱛᱚ ᱱᱟᱜ ᱟᱞᱮᱨᱮᱱ ᱢᱮᱢᱵᱟᱨ ᱡᱟᱦᱟᱸ ᱛᱤᱱᱟᱹᱜ ᱢᱮᱱᱟᱜ ᱠᱚᱣᱟ, ᱞᱤᱧ ᱞᱟᱹᱭ ᱠᱮᱜᱼᱟ ᱵᱷᱟᱭᱤᱥ ᱯᱨᱮᱥᱤᱰᱮᱱᱴ ᱥᱚᱧᱡᱚᱭ ᱠᱩᱢᱟᱨ ᱢᱩᱨᱢᱩ, ᱥᱮᱠᱨᱮᱴᱟᱨᱤ ᱞᱟᱥᱟ ᱢᱟᱨᱰᱤ, ᱛᱟᱨᱯᱚᱨᱮ ᱵᱷᱟᱭᱤᱥ ᱥᱮᱠᱨᱮᱴᱟᱨᱤ ᱰᱚᱢᱟᱱ, ᱴᱨᱮᱡᱟᱨᱟᱨ ᱱᱟᱦᱟᱜ ᱢᱮᱱᱟᱭ ᱛᱟᱞᱮᱭᱟ ᱚᱱᱚᱱᱛᱚ ᱦᱮᱢᱵᱨᱚᱢ, ᱚᱱᱟ ᱥᱟᱶᱛᱮ ᱚᱞ ᱳᱰᱤᱥᱟ ᱠᱳᱪ ᱢᱮᱱᱟᱭᱟ ᱵᱷᱳᱲᱟᱱᱟᱛᱷ ᱥᱚᱨᱫᱟᱨ᱾ ᱩᱱᱠᱩ ᱫᱚ ᱱᱟᱦᱟᱜ ᱟᱞᱮ ᱠᱞᱟᱥᱢᱮᱴ, ᱟᱞᱮ ᱠᱤᱥ ᱠᱚᱲᱟ ᱜᱮ ᱱᱟᱦᱟᱜ ᱡᱮᱛᱮ ᱱᱟᱦᱟᱜ᱾ ᱛᱚ ᱚᱱᱟ ᱤᱫᱤ ᱠᱟᱛᱮ ᱯᱩᱨᱟᱹ ᱚᱞ ᱳᱰᱤᱥᱟ ᱨᱮ ᱰᱮᱵᱷᱞᱚᱯᱢᱮᱱᱴ ᱞᱮ ᱪᱟᱹᱞᱩ ᱟᱠᱟᱫᱟ 2017 ᱠᱷᱚᱱᱟᱜ ᱱᱟᱦᱟᱜ᱾ 2017 ᱠᱷᱚᱱ ᱱᱚᱣᱟ ᱜᱮᱢ ᱪᱟᱹᱞᱩ ᱟᱠᱟᱱᱟ᱾ ᱦᱳᱭ᱾ ᱚᱱᱠᱟ ᱮᱴᱟᱜ ᱜᱮᱢ ᱠᱚ ᱞᱮᱠᱟ, ᱡᱮᱢᱛᱤ ᱯᱷᱩᱴᱵᱚᱞ ᱠᱚ ᱴᱚᱞᱟ ᱴᱚᱞᱟ ᱨᱮᱵᱚ ᱮᱱᱮᱡᱮᱜᱼᱟ, ᱚᱱᱠᱟ ᱱᱚᱣᱟ ᱵᱟᱭ ᱦᱩᱭ ᱟᱠᱟᱱ ᱛᱮ ᱱᱤᱛ ᱫᱷᱟᱹᱨᱤᱡ ᱛᱮ ᱟᱵᱚ ᱵᱷᱚᱸᱡᱽ ᱫᱤᱥᱚᱢ ᱨᱮᱱ ᱦᱚᱸ ᱟᱹᱣᱨᱤ ᱠᱚ ᱵᱟᱰᱟᱭ ᱴᱷᱤᱠᱟ ᱱᱚᱣᱟ ᱪᱮᱫ ᱠᱟᱱᱟ ᱢᱮᱱᱛᱮ᱾ ᱟᱪᱪᱷᱟ᱾ ᱚᱱᱠᱟ ᱪᱮᱫ ᱠᱚ ᱟᱭᱳᱡᱚᱱ ᱨᱮᱭᱟᱜ ᱢᱮᱱᱟᱜᱼᱟ, ᱡᱟᱦᱟᱸ ᱯᱷᱚᱲᱚ ᱨᱮ ᱠᱤ ᱡᱟᱛᱮ ᱠᱤᱪᱷᱩ ᱜᱤᱫᱽᱨᱟᱹ ᱚᱸᱰᱮ ᱠᱚ ᱮᱱᱮᱡ ᱨᱮᱭᱟᱜ ᱫᱟᱣ ᱠᱚ ᱧᱟᱢᱟ, ᱪᱮ ᱚᱱᱠᱟ ᱠᱚ ᱤᱭᱟᱹᱜᱼᱟ, ᱚᱱᱠᱟ ᱠᱩᱠᱢᱩ ᱢᱮᱱᱟᱜᱼᱟ? ᱱᱚᱣᱟ ᱢᱟ ᱟᱹᱰᱤ ᱚᱯᱷᱤᱥᱤᱭᱟᱞ ᱜᱮᱢ ᱠᱟᱱᱟ, ᱢᱮᱱ ᱞᱮᱠᱷᱟᱱ ᱠᱚ ᱚᱥᱴᱨᱮᱞᱤᱭᱟᱱ ᱯᱷᱩᱴᱵᱚᱞ ᱢᱟ ᱟᱹᱰᱤ ᱚᱯᱷᱤᱥᱤᱭᱟᱞ ᱜᱮᱢ ᱠᱟᱱᱟ᱾ ᱚᱱᱟ ᱠᱚᱨᱮ ᱱᱚᱝᱠᱟ ᱟᱹᱛᱩ ᱟᱹᱛᱩ ᱠᱚᱨᱮ ᱢᱟ ᱠᱷᱮᱞ ᱢᱟ ᱵᱟᱭ ᱜᱟᱱᱚᱜ ᱠᱟᱱᱟ, ᱡᱮᱦᱮᱛᱩ ᱜᱨᱟᱣᱩᱱᱰ ᱦᱚᱸ ᱟᱡᱟᱜ ᱫᱚᱨᱠᱟᱨᱚᱜ ᱠᱟᱱᱟ᱾ ᱜᱨᱟᱣᱩᱱᱰ ᱚᱠᱟᱨᱮᱢ ᱥᱮᱴᱚᱯᱟ, ᱚᱸᱰᱮ ᱠᱷᱚᱱᱟᱜ ᱦᱟᱸᱰᱮ ᱱᱟᱰᱮ ᱠᱚ ᱜᱤᱫᱽᱨᱟᱹ ᱧᱟᱢ ᱦᱚᱸ ᱢᱩᱥᱠᱤᱞ ᱜᱮᱭᱟ᱾ ᱛᱚ ᱚᱱᱟ ᱠᱚᱨᱮ ᱱᱚᱣᱟ ᱫᱚ ᱰᱟᱭᱨᱮᱠᱴ ᱰᱤᱥᱴᱨᱤᱠᱴ ᱞᱮᱵᱮᱞ ᱱᱤᱛᱚᱜ ᱫᱚᱞᱮ ᱠᱚᱨᱟᱣᱮᱫᱼᱟ, ᱰᱤᱥᱴᱨᱤᱠᱴ ᱞᱮᱵᱮᱞ ᱠᱷᱚᱱ ᱥᱴᱮᱴ, ᱥᱴᱮᱴ ᱞᱮᱵᱮᱞ ᱠᱷᱚᱱ ᱱᱮᱥᱱᱟᱞ, ᱤᱱᱟᱹᱜ ᱜᱮ ᱯᱟᱨᱴ ᱫᱚ ᱪᱟᱹᱞᱩ ᱟᱠᱟᱱᱟ ᱱᱟᱦᱟᱜ ᱱᱤᱛᱚᱜ ᱫᱚ᱾ ᱛᱚ ᱢᱟᱱᱮ ᱜᱨᱟᱣᱩᱱᱰ ᱞᱮᱵᱮᱞ ᱨᱮ ᱱᱟᱦᱟᱜ ᱠᱚᱨᱟᱣ ᱞᱟᱹᱜᱤᱫ ᱦᱚᱸ ᱟᱹᱰᱤ ᱡᱳᱨ ᱠᱩᱨᱩᱢᱩᱴᱩ ᱞᱮ ᱪᱷᱩᱴᱟᱹᱣ ᱟᱠᱟᱱᱟ᱾ ᱵᱷᱤᱞᱮᱡᱽ ᱞᱮᱵᱮᱞ ᱨᱮ ᱫᱷᱚᱨᱟ ᱡᱚ ᱱᱤᱛᱚᱜ ᱱᱟᱦᱟᱜ ᱞᱮ ᱪᱷᱩᱴᱟᱹᱣ ᱟᱠᱟᱱᱟ ᱤᱱᱴᱚᱨ ᱥᱠᱩᱞ ᱴᱩᱨᱱᱟᱢᱮᱱᱴ, ᱤᱱᱟᱹ ᱯᱚᱨᱮ ᱤᱱᱴᱚᱨ ᱠᱚᱞᱮᱡᱽ ᱴᱩᱨᱱᱟᱢᱮᱱᱴ, ᱛᱟᱨᱯᱚᱨᱮ ᱤᱱᱴᱚᱨ ᱤᱭᱩᱱᱤᱵᱷᱟᱨᱥᱤᱴᱤ ᱴᱩᱨᱱᱟᱢᱮᱱᱴ, ᱚᱱᱠᱟ ᱱᱟᱦᱟᱜ ᱞᱮ ᱯᱞᱟᱱ ᱟᱠᱟᱫ ᱥᱤᱰᱩᱞ, ᱮᱥ ᱯᱟᱨ ᱥᱤᱰᱩᱞ ᱱᱟᱦᱟᱜ᱾ ᱛᱟᱨᱯᱚᱨᱮ ᱠᱚᱞᱮᱠᱴᱚᱨ ᱱᱟᱦᱟᱜ ᱚᱱᱟ ᱵᱟᱠᱷᱨᱟ ᱞᱮᱴᱚᱨ ᱞᱤᱧ ᱮᱢᱟᱭ ᱠᱟᱱᱟ ᱱᱟᱦᱟᱜ ᱜᱟᱯᱟ ᱢᱮᱭᱟᱝ, ᱡᱮᱦᱮᱛᱩ ᱱᱤᱛᱚᱜ ᱟᱵᱚ ᱤᱱᱴᱟᱨᱱᱮᱥᱱᱟᱞ ᱯᱞᱮᱭᱟᱨ ᱱᱤᱛᱚᱜ ᱥᱳ ᱠᱟᱱᱟ, ᱥᱮᱠᱮᱱᱰ ᱤᱱᱴᱟᱨᱱᱮᱥᱱᱟᱞ ᱯᱞᱮᱭᱟᱨ᱾ ᱛᱚ ᱚᱱᱠᱟ ᱤᱫᱤ ᱠᱟᱛᱮ ᱱᱟᱦᱟᱜ ᱜᱤᱫᱽᱨᱟᱹ ᱠᱚᱠᱚ ᱤᱱᱴᱟᱨᱮᱥᱴᱚᱜ ᱠᱟᱱᱟ ᱟᱨ ᱡᱳᱜᱟᱡᱳᱜᱽ ᱦᱚᱸ ᱟᱹᱰᱤ ᱜᱟᱱ ᱦᱤᱡᱩᱜ ᱠᱟᱱᱟ ᱟᱞᱮ ᱪᱮᱛᱟᱱ ᱨᱮ᱾ ᱛᱚ ᱚᱱᱟ ᱵᱷᱚᱵᱤᱥᱥᱚᱛ ᱨᱮ ᱚᱱᱟ ᱯᱞᱟᱱ ᱢᱮᱱᱟᱜ ᱜᱮᱭᱟ, ᱨᱤᱥᱮᱱᱴᱞᱤ ᱜᱮ ᱱᱟᱦᱟᱜ ᱚᱱᱟ ᱦᱚᱸᱞᱮ ᱥᱴᱟᱨᱴᱤᱝ ᱤᱫᱤ ᱞᱟᱹᱜᱤᱫ, ᱡᱮᱦᱮᱛᱩ ᱱᱚᱣᱟ ᱣᱤᱱᱴᱟᱨ ᱥᱤᱡᱤᱱ ᱜᱮᱢ ᱠᱟᱱᱟ᱾ ᱥᱴᱟᱨᱴ ᱟᱞᱮ ᱤᱱᱟᱹ ᱚᱠᱴᱳᱵᱚᱨ ᱥᱮᱱ ᱠᱷᱚᱱᱟᱜ ᱯᱨᱮᱠᱴᱤᱥ ᱟᱨ ᱢᱟᱨᱪ ᱨᱮᱫᱚ ᱞᱮ ᱵᱚᱱᱫᱟ, ᱚᱱᱮ ᱚᱱᱠᱟ᱾ ᱥᱤᱛᱩᱝ ᱫᱤᱱ ᱫᱚ ᱵᱤᱞᱠᱩᱞ ᱜᱮ ᱱᱚᱣᱟ ᱜᱮᱢ ᱫᱚ ᱵᱟᱞᱮ ᱠᱷᱮᱞᱳᱭᱟ, ᱪᱮᱫᱟᱜ ᱥᱮ ᱮᱱᱟᱨᱡᱤ ᱫᱚᱨᱠᱟᱨᱚᱜᱼᱟ, ᱥᱤᱛᱩᱝ ᱨᱮ ᱜᱤᱫᱽᱨᱟᱹ ᱠᱚᱠᱚ ᱯᱨᱚᱵᱞᱮᱢᱚᱜᱼᱟ, ᱚᱱᱟ ᱠᱷᱟᱹᱛᱤᱨ ᱥᱤᱛᱩᱝ ᱫᱤᱱ ᱫᱚ ᱮᱠᱟᱞ ᱜᱮ ᱢᱟᱱᱟ ᱜᱮᱭᱟ, ᱱᱚᱣᱟ ᱫᱚ ᱣᱤᱱᱴᱟᱨ ᱥᱤᱡᱤᱱ ᱨᱮᱜᱮ ᱡᱟᱦᱟᱸ᱾ ᱱᱟᱣᱟ ᱜᱮᱢ ᱯᱨᱚᱢᱳᱴ ᱟᱹᱰᱤ ᱜᱟᱱ ᱜᱮ ᱵᱟᱫᱷᱟ ᱵᱤᱜᱷᱱᱚ ᱢᱮᱱᱟᱜᱼᱟ᱾ ᱪᱮᱫ ᱞᱮᱠᱟᱛᱮ ᱟᱹᱵᱤᱱ ᱯᱩᱨᱟᱹ ᱥᱴᱮᱴ ᱳᱰᱤᱥᱟ ᱨᱮᱭᱟᱜ ᱫᱟᱭᱤᱛᱛᱚ ᱵᱤᱱ ᱵᱩᱡᱷᱟᱹᱣᱮᱫᱼᱟ, ᱚᱠᱟ ᱞᱮᱠᱟ? ᱟᱹᱰᱤ ᱜᱟᱱ ᱱᱚᱣᱟ ᱜᱮᱢ ᱨᱮᱦᱚᱸ ᱢᱮᱱᱮᱫᱼᱟ ᱠᱚ ᱡᱮ ᱵᱟᱝᱟ, ᱱᱚᱣᱟ ᱜᱮᱢ ᱤᱫᱤ ᱠᱟᱛᱮ ᱨᱟᱢᱚ ᱵᱤᱡᱽᱱᱮᱥ ᱮ ᱪᱟᱹᱞᱩ ᱟᱠᱟᱫᱼᱟ, ᱱᱚᱣᱟ ᱜᱮᱢ ᱤᱫᱤ ᱠᱟᱛᱮ ᱟᱹᱰᱤ ᱜᱟᱱ ᱜᱤᱫᱽᱨᱟᱹ ᱠᱚ ᱴᱷᱚᱠᱟᱢᱤᱜ ᱠᱟᱱᱟ, ᱟᱹᱰᱤ ᱜᱟᱱ ᱠᱚ ᱯᱨᱚᱵᱞᱮᱢᱚᱜ ᱠᱟᱱᱟ ᱡᱮ ᱥᱠᱳᱯ, ᱢᱟᱱᱮ ᱢᱤᱢᱤᱫᱴᱟᱝ ᱜᱤᱫᱽᱨᱟᱹ ᱢᱟ ᱡᱟᱦᱟᱸ ᱞᱮᱵᱮᱞ ᱨᱮ ᱥᱮᱴᱮᱨ ᱠᱟᱛᱮ ᱚᱱᱟ ᱞᱮᱵᱮᱞ ᱨᱮ ᱵᱟᱭ ᱥᱮᱴᱮᱨ ᱫᱟᱲᱮᱭᱟᱜᱼᱟ, ᱡᱮᱦᱮᱛᱩ ᱡᱳᱜᱟᱡᱳᱜᱽ ᱟᱡᱟᱜ ᱵᱤᱪᱷᱤᱱᱱᱚᱜ ᱠᱟᱱᱟ᱾ ᱛᱚ ᱚᱱᱟ ᱤᱫᱤ ᱠᱟᱛᱮ ᱟᱹᱰᱤ ᱜᱟᱱ ᱢᱮᱱ ᱫᱚᱠᱚ ᱢᱮᱱᱮᱫ ᱜᱮᱭᱟ ᱵᱟᱫᱷᱟ ᱵᱤᱜᱷᱱᱚ᱾ ᱛᱚ ᱩᱱᱠᱩ ᱜᱤᱫᱽᱨᱟᱹ ᱡᱟᱦᱟᱸ ᱱᱟᱦᱟᱜ ᱵᱟᱠᱚ ᱥᱮᱴᱮᱨ ᱫᱟᱲᱮᱭᱟᱜ ᱠᱟᱱᱟ, ᱵᱟᱠᱚ ᱪᱤᱠᱟᱹ ᱫᱟᱲᱮᱭᱟᱜ ᱠᱟᱱᱟ, ᱩᱱᱠᱩ ᱦᱚᱸ ᱵᱚᱞ ᱯᱷᱨᱤ ᱛᱮ ᱵᱚᱞ ᱞᱤᱧ ᱮᱢᱟ ᱠᱚ ᱠᱟᱱᱟ, ᱯᱷᱨᱤ ᱛᱮ ᱠᱳᱪ ᱦᱚᱸᱞᱤᱧ ᱵᱷᱮᱡᱟᱭᱮᱫ ᱠᱚᱣᱟ ᱚᱸᱰᱮ, ᱢᱟᱱᱮ ᱟᱹᱞᱤᱧᱟᱜ ᱯᱩᱭᱥᱟᱹ ᱛᱮ, ᱚᱱᱟ ᱥᱟᱶᱛᱮ ᱟᱹᱞᱤᱧᱟᱜ ᱥᱮᱞᱟᱨᱤ ᱯᱩᱭᱥᱟᱹ ᱛᱮ, ᱚᱱᱟ ᱥᱟᱶᱛᱮ ᱡᱟᱦᱟᱸ ᱟᱞᱮ ᱨᱮᱱ ᱠᱚᱲᱟ ᱦᱚᱸᱠᱚ ᱪᱟᱹᱠᱨᱤ ᱠᱟᱱ ᱜᱮᱭᱟ, ᱩᱱᱠᱩ ᱴᱷᱮᱱ ᱠᱷᱚᱱ ᱠᱟᱞᱮᱠᱥᱚᱱ ᱵᱟᱲᱟ ᱠᱟᱛᱮ ᱚᱱᱠᱟ ᱛᱮᱜᱮ ᱱᱚᱣᱟ ᱮᱥᱳᱥᱤᱭᱮᱥᱚᱱ ᱫᱚᱞᱮ ᱪᱟᱹᱞᱩ ᱟᱠᱟᱫᱟ᱾ ᱱᱤᱛ ᱦᱟᱹᱵᱤᱡ ᱱᱟᱦᱟᱜ ᱜᱚᱵᱷᱢᱮᱱᱴ ᱯᱷᱟᱱᱰᱤᱝ ᱢᱟ ᱟᱹᱣᱨᱤ ᱞᱮ ᱧᱟᱢᱟ ᱪᱮᱫ ᱦᱚᱸ᱾ ᱟᱨ ᱡᱟᱦᱟᱸ ᱴᱩᱨᱱᱟᱢᱮᱱᱴ ᱯᱷᱟᱱᱰᱤᱝ ᱫᱚ ᱳᱨᱯᱷᱟᱭ ᱯᱟᱦᱴᱟ ᱠᱷᱚᱱ ᱜᱮᱠᱚ ᱮᱢᱟ ᱞᱮ ᱠᱟᱱᱟ ᱡᱮ ᱵᱟᱡᱮᱴ ᱵᱷᱮᱡᱟ ᱠᱟᱛᱮ ᱱᱤᱱᱟᱹᱜ ᱵᱟᱡᱮᱴ ᱱᱚᱣᱟ ᱴᱩᱨᱱᱟᱢᱮᱱᱴ ᱨᱮ, ᱚᱱᱟ ᱚᱱᱩᱥᱟᱨ ᱴᱩᱨᱱᱟᱢᱮᱱᱴ ᱞᱮ ᱠᱚᱨᱟᱣᱮᱫᱼᱟ ᱟᱨ ᱚᱸᱰᱮ ᱠᱷᱚᱱ ᱜᱮ ᱜᱤᱫᱽᱨᱟᱹ ᱠᱚᱞᱮ ᱥᱤᱞᱮᱠᱥᱚᱱᱮᱫ ᱠᱚᱛᱮ ᱱᱮᱥᱱᱟᱞ ᱵᱟᱠᱷᱨᱟ ᱞᱮ ᱨᱤᱯᱨᱮᱡᱮᱱᱴ ᱮᱫ ᱠᱚᱣᱟ᱾ ᱟᱨ ᱱᱚᱝᱠᱟ ᱵᱟᱫᱷᱟ ᱵᱤᱜᱷᱱᱚ ᱢᱟ ᱦᱤᱡᱩᱜ ᱜᱮ, ᱵᱟᱲᱟᱭ ᱜᱮᱭᱟᱵᱤᱱ ᱡᱚᱛᱚ ᱜᱮᱢ ᱨᱮᱜᱮ᱾ ᱟᱨ ᱪᱮᱫ ᱠᱚ ᱢᱮᱱᱟᱜᱼᱟ, ᱡᱩᱫᱤ ᱱᱤᱛᱚᱜ ᱱᱟᱣᱟ ᱜᱤᱫᱽᱨᱟᱹ ᱦᱤᱡᱩᱜ ᱥᱟᱱᱟ ᱠᱚᱣᱟ ᱱᱚᱣᱟ ᱜᱮᱢ ᱛᱮ, ᱛᱚ ᱪᱮᱫ ᱠᱚ ᱚᱱᱠᱟ ᱥᱩᱵᱤᱫᱷᱟ ᱠᱚ, ᱚᱠᱟ ᱛᱷᱨᱩ ᱛᱮ ᱚᱠᱚᱭ ᱡᱳᱜᱟᱡᱳᱜᱽ ᱠᱟᱛᱮ ᱱᱚᱣᱟ ᱜᱮᱢ ᱛᱮᱠᱚ ᱦᱮᱡ ᱫᱟᱲᱮᱭᱟᱜᱼᱟ? ᱱᱤᱛᱚᱜ ᱫᱚ ᱱᱚᱣᱟ ᱜᱮᱢ ᱨᱤᱱᱤᱡ, ᱚᱱᱮ ᱯᱟᱞᱮᱱ ᱞᱟᱹᱭ ᱠᱮᱜᱼᱟ ᱞᱤᱧ, ᱳᱭᱮᱵᱥᱟᱭᱤᱴ ᱢᱮᱱᱟᱜᱼᱟ ᱢᱤᱫᱴᱟᱝ, ᱳᱰᱤᱥᱟ ᱥᱣᱟᱱᱥ ᱚᱥᱴᱨᱮᱞᱤᱭᱟᱱ ᱯᱷᱩᱴᱵᱚᱞ᱾ ᱯᱷᱮᱥᱵᱩᱠ ᱨᱮ ᱚᱱᱟ ᱵᱤᱱ ᱴᱟᱭᱤᱯ ᱞᱮᱠᱷᱟᱱ ᱚᱱᱟ ᱦᱤᱡᱩᱜᱼᱟ, ᱚᱱᱟ ᱛᱷᱨᱩ ᱛᱮᱵᱤᱱ ᱡᱳᱜᱟᱡᱳᱜᱽ ᱫᱟᱲᱮᱭᱟᱜᱼᱟ᱾ ᱵᱟᱠᱷᱟᱱ ᱰᱟᱭᱨᱮᱠᱴ ᱱᱚᱢᱵᱚᱨ ᱱᱟᱦᱟᱜ ᱟᱹᱞᱤᱧ ᱦᱚᱸᱞᱤᱧ ᱮᱢᱟᱵᱤᱱ ᱠᱟᱱᱟ, ᱚᱱᱟ ᱱᱚᱢᱵᱚᱨ ᱱᱟᱦᱟᱜ ᱰᱤᱥᱯᱞᱮ ᱨᱮ ᱥᱳᱭ ᱵᱤᱱ, ᱚᱱᱟ ᱱᱚᱢᱵᱚᱨ ᱛᱷᱨᱩ ᱛᱮ ᱰᱟᱭᱨᱮᱠᱴ ᱠᱚ ᱠᱚᱱᱴᱟᱠᱴ ᱫᱟᱲᱮᱭᱟᱞᱤᱧᱟ ᱡᱮ ᱱᱚᱣᱟ ᱜᱮᱢ ᱚᱠᱟ ᱚᱠᱟ ᱡᱟᱭᱜᱟ ᱨᱮ ᱪᱟᱹᱞᱩ ᱠᱟᱱᱟ ᱟᱨ ᱚᱠᱟ ᱚᱠᱟ ᱠᱚᱨᱮᱱ ᱜᱤᱫᱽᱨᱟᱹ ᱠᱚ ᱤᱱᱴᱟᱨᱮᱥᱴᱚᱜ ᱠᱟᱱᱟ, ᱛᱚ ᱚᱱᱟ ᱡᱟᱭᱜᱟ ᱨᱮ ᱟᱞᱮ ᱞᱮ ᱥᱮᱴᱮᱨᱟ᱾ ᱚᱱᱟ ᱦᱚᱸ ᱯᱩᱨᱟᱹ ᱯᱷᱨᱤ ᱛᱮᱞᱮ ᱥᱮᱱᱚᱜᱼᱟ ᱟᱞᱮ, ᱵᱚᱞ ᱦᱚᱸ ᱯᱷᱨᱤ ᱛᱮᱞᱮ ᱯᱨᱳᱵᱷᱟᱭᱤᱰᱟ, ᱠᱳᱪ ᱦᱚᱸ ᱯᱷᱨᱤ ᱛᱮᱠᱚ ᱪᱟᱞᱟᱜᱼᱟ, ᱡᱚᱛᱚ ᱯᱷᱨᱤ ᱛᱮᱜᱮ ᱞᱮ ᱪᱮᱫ ᱟᱯᱮᱭᱟ᱾ ᱚᱱᱠᱟ ᱫᱚ ᱪᱮᱫ ᱦᱚᱸ ᱟᱯᱮ ᱴᱷᱮᱱ ᱠᱷᱚᱱ ᱫᱚ ᱵᱟᱞᱮ ᱟᱥᱟᱭᱟ ᱡᱮ ᱱᱚᱝᱠᱟ ᱮᱢᱚᱜ ᱯᱮ ᱡᱮ ᱵᱟᱠᱷᱟᱱ ᱵᱟᱞᱮ ᱪᱮᱫ ᱟᱯᱮᱭᱟ, ᱪᱮᱫ ᱦᱚᱸ ᱵᱟᱝ᱾ ᱚᱱᱟ ᱫᱚ ᱡᱮᱦᱮᱛᱩ ᱱᱟᱣᱟ ᱱᱟᱣᱟ ᱪᱟᱹᱞᱩ ᱠᱟᱱᱟ, ᱡᱮᱛᱮ ᱵᱮᱲᱮ ᱢᱤᱫ ᱡᱚᱠᱷᱚᱱ ᱥᱤᱠᱨᱤᱛᱤ ᱯᱨᱟᱯᱛᱚ ᱧᱟᱢ ᱞᱮᱠᱷᱟᱱ ᱤᱱᱟᱹ ᱯᱚᱨᱮ ᱫᱚ ᱦᱟᱸᱜ ᱟᱨᱚ ᱨᱩᱞ ᱪᱮᱧᱡᱮᱥ ᱦᱩᱭ ᱫᱟᱲᱮᱭᱟᱜ ᱜᱮᱪᱚ᱾ ᱱᱤᱛᱚᱜ ᱫᱚ ᱡᱮᱦᱮᱛᱩ ᱱᱟᱣᱟ ᱜᱮᱢ ᱠᱟᱱᱟ, ᱜᱚᱴᱟ ᱤᱱᱴᱨᱳᱰᱤᱭᱩᱥ ᱢᱟ ᱱᱤᱦᱟᱹᱛᱤ ᱡᱚᱨᱩᱨᱤ ᱜᱮᱭᱟ, ᱱᱚᱝᱠᱟ ᱠᱟᱛᱷᱟ᱾ ᱱᱚᱣᱟ ᱜᱮᱢ ᱞᱟᱹᱜᱤᱫ ᱥᱚᱨᱠᱟᱨ ᱯᱟᱦᱴᱟ ᱠᱷᱚᱱ ᱪᱮᱫ ᱞᱟᱹᱜᱤᱫ ᱜᱚᱲᱚ ᱥᱚᱦᱚᱫ ᱵᱟᱭ ᱧᱟᱢᱚᱜ ᱠᱟᱱᱟ? ᱚᱱᱠᱟ ᱱᱚᱣᱟ ᱢᱟᱱᱚᱛᱟ ᱵᱟᱭ ᱮᱢ ᱟᱠᱟᱫ ᱳᱰᱤᱥᱟ ᱥᱚᱨᱠᱟᱨ ᱪᱮ ᱤᱱᱰᱤᱭᱟ ᱥᱚᱨᱠᱟᱨ, ᱚᱱᱟ ᱠᱷᱟᱹᱛᱤᱨ ᱛᱮ ᱱᱚᱣᱟ ᱨᱮᱭᱟᱜ ᱜᱚᱲᱚ ᱥᱚᱦᱚᱫ ᱵᱟᱭ ᱧᱟᱢᱚᱜ ᱠᱟᱱᱟ᱾ ᱪᱮᱫ ᱡᱳᱜᱟᱡᱳᱜᱽ ᱞᱮᱫᱼᱟ ᱵᱤᱱ ᱚᱱᱟ ᱞᱟᱹᱜᱤᱫ? ᱠᱟᱛᱷᱟ ᱫᱚ ᱦᱩᱭᱩᱜ ᱠᱟᱱᱟ, ᱴᱷᱤᱠ ᱠᱟᱛᱷᱟ ᱜᱮᱵᱤᱱ ᱞᱟᱹᱭ ᱟᱠᱟᱫ, ᱜᱚᱲᱚ ᱥᱚᱯᱚᱦᱚᱫ ᱪᱮᱫ ᱞᱮᱠᱟ ᱨᱮ ᱵᱟᱝ ᱧᱟᱢᱚᱜ ᱠᱟᱱᱟ᱾ ᱱᱚᱣᱟ ᱦᱚᱸ 2017 ᱡᱮᱛᱮ ᱵᱮᱲᱮ ᱞᱤᱧ ᱤᱱᱴᱨᱳᱰᱤᱭᱩᱥ ᱞᱮᱫ ᱛᱟᱦᱮᱸᱫ, ᱛᱚ ᱚᱸᱰᱮ ᱦᱚᱸᱠᱚ ᱠᱩᱠᱞᱤᱭᱟ ᱡᱮ ᱛᱤᱱᱟᱹᱝ ᱜᱤᱫᱽᱨᱟᱹ ᱠᱚ ᱮᱱᱮᱡ ᱠᱟᱱᱟ ᱜᱮᱢ᱾ 17 ᱠᱚ ᱠᱷᱮᱞ ᱠᱟᱱᱟ ᱥᱮ ᱵᱟᱝ, ᱱᱚᱣᱟ ᱴᱩᱨᱱᱟᱢᱮᱱᱴ 17 ᱠᱚ ᱠᱷᱮᱞ ᱠᱟᱱᱟ ᱥᱮ ᱵᱟᱝ ᱱᱩᱠᱩ ᱜᱤᱫᱽᱨᱟᱹ, ᱚᱱᱟ ᱨᱤᱯᱳᱨᱴ ᱵᱟᱹᱵᱤᱱ ᱫᱮᱠᱷᱟᱣ ᱞᱮᱠᱷᱟᱱ ᱥᱚᱨᱠᱟᱨ ᱫᱚ ᱪᱮᱫ ᱦᱚᱸ ᱡᱤᱱᱤᱥᱴᱟ ᱡᱮ ᱵᱟᱭ ᱮᱢᱚᱜᱼᱟ᱾ ᱛᱚ ᱚᱱᱟ ᱠᱷᱟᱹᱛᱤᱨ ᱟᱹᱰᱤ ᱟᱹᱰᱤ ᱡᱚᱛᱚ ᱦᱚᱲ ᱠᱚᱴᱷᱮᱱ ᱨᱤᱠᱩᱭᱮᱥᱴ ᱡᱮ ᱱᱚᱣᱟ ᱜᱮᱢ ᱨᱮ ᱟᱹᱰᱤ ᱜᱟᱱ ᱜᱤᱫᱽᱨᱟᱹ ᱠᱚ ᱠᱷᱮᱞ ᱞᱮᱠᱷᱟᱱ ᱟᱨ ᱟᱹᱰᱤ ᱜᱟᱱ ᱜᱤᱫᱽᱨᱟᱹ ᱠᱚ ᱤᱱᱵᱷᱚᱞᱵᱷ ᱞᱮᱱᱠᱷᱟᱱ ᱟᱠᱚ ᱥᱤᱠᱨᱤᱛᱤ ᱯᱨᱚᱯᱛᱚ ᱦᱚᱸ ᱧᱟᱢᱟ ᱟᱨ ᱥᱚᱨᱠᱟᱨ ᱴᱷᱮᱱ ᱠᱷᱚᱱ ᱦᱚᱸ ᱯᱷᱟᱱᱰᱤᱝ ᱧᱟᱢᱚᱜ ᱨᱮᱭᱟᱜ ᱟᱞᱮ ᱞᱮ ᱟᱥᱟᱭᱮᱫᱼᱟ᱾ ᱡᱮᱢᱛᱤ ᱳᱰᱤᱥᱟ ᱥᱚᱨᱠᱟᱨ, ᱪᱟᱞᱟᱣᱮᱱ ᱥᱚᱨᱠᱟᱨ ᱦᱚᱠᱤ ᱞᱟᱹᱜᱤᱫ ᱥᱯᱮᱥᱟᱞ ᱯᱨᱚᱢᱳᱴ ᱠᱮᱜᱼᱟᱭ᱾ ᱦᱚᱠᱤ ᱵᱟᱠᱷᱨᱟ ᱡᱟᱦᱟᱸ ᱠᱷᱤᱞᱟᱲᱤ ᱞᱟᱹᱜᱤᱫ ᱡᱮᱛᱮᱭᱟᱜ ᱥᱩᱵᱤᱫᱷᱟ ᱮᱢ ᱠᱮᱜᱼᱟ, ᱥᱴᱮᱰᱤᱭᱟᱢ ᱮ ᱵᱮᱱᱟᱣ ᱠᱮᱜᱼᱟ ᱵᱟᱨᱭᱟ ᱡᱟᱭᱜᱟ ᱨᱮ᱾ ᱚᱱᱠᱟ ᱱᱚᱣᱟ ᱜᱮᱢ ᱞᱟᱹᱜᱤᱫ ᱱᱤᱛ ᱫᱷᱟᱹᱨᱤᱡ ᱢᱟᱨᱮ ᱥᱚᱨᱠᱟᱨ ᱦᱚᱸ ᱵᱟᱭ ᱯᱚᱫᱚᱠᱷᱮᱯ ᱟᱠᱟᱫᱼᱟ ᱪᱮ ᱱᱟᱣᱟ ᱥᱚᱨᱠᱟᱨ ᱦᱚᱸ ᱵᱟᱭ ᱯᱚᱫᱚᱠᱷᱮᱯ ᱟᱠᱟᱫᱼᱟ᱾ ᱚᱱᱟ ᱢᱟ ᱟᱹᱵᱤᱱ ᱡᱟᱦᱟᱸ ᱵᱤᱱ ᱞᱟᱹᱭᱮᱫᱼᱟ, ᱚᱱᱟ ᱢᱟ ᱥᱟᱹᱨᱤ ᱠᱟᱛᱷᱟ ᱜᱮ, ᱡᱮ ᱚᱱᱟ ᱫᱚ ᱦᱚᱠᱤ ᱫᱚ ᱟᱵᱚ ᱡᱮᱦᱮᱛᱩ ᱡᱟᱛᱤᱭᱚ ᱠᱷᱮᱞ ᱠᱟᱱᱟ ᱤᱱᱰᱤᱭᱟ ᱨᱮᱭᱟᱜ, ᱚᱱᱟ ᱢᱟ ᱟᱹᱰᱤ ᱥᱮᱫᱟᱭ ᱠᱷᱚᱱᱟᱜ ᱢᱮᱱᱟᱜᱼᱟ ᱤᱱᱰᱤᱭᱟ ᱨᱮ᱾ ᱱᱚᱣᱟ ᱫᱚ ᱡᱮᱦᱮᱛᱩ 2008 ᱨᱮ ᱦᱮᱡ ᱟᱠᱟᱱᱟ ᱱᱟᱣᱟ ᱜᱮ, ᱚᱱᱟ ᱯᱨᱚᱢᱳᱴ ᱞᱟᱹᱜᱤᱫ ᱦᱚᱸ ᱴᱟᱭᱤᱢ ᱞᱟᱜᱟᱜᱼᱟ᱾ ᱠᱤᱱᱛᱩ ᱠᱤᱪᱷᱩ ᱫᱤᱱ ᱱᱚᱝᱠᱟ ᱜᱮ ᱪᱟᱹᱞᱩ ᱟᱠᱟᱱᱟ᱾ ᱱᱤᱛᱚᱜ ᱫᱚ ᱦᱟᱸᱜ ᱥᱚᱨᱠᱟᱨ ᱦᱚᱸ ᱡᱮᱛᱮ ᱵᱮᱲᱟ ᱡᱮ ᱞᱳᱠᱚᱞᱳᱪᱚᱱ ᱛᱮ ᱦᱤᱡᱩᱜ ᱠᱟᱱ ᱢᱟ ᱱᱟᱦᱟᱜ, ᱢᱟᱱᱮ ᱥᱚᱨᱠᱟᱨ ᱦᱚᱸ ᱠᱚᱨᱟᱣ ᱨᱮᱭᱟᱜ ᱟᱥᱟ ᱢᱮᱱᱟᱜᱼᱟ ᱟᱞᱮ ᱴᱷᱮᱱ ᱦᱚᱸ᱾ ᱟᱨ ᱯᱞᱟᱱᱤᱝ ᱦᱚᱸ ᱢᱮᱱᱟᱜᱼᱟ ᱡᱮ ᱥᱤ ᱮᱢ ᱴᱷᱮᱱ ᱤᱱᱴᱨᱳᱰᱤᱭᱩᱥ ᱠᱟᱛᱮ ᱡᱮᱢᱚᱱ ᱱᱚᱣᱟ ᱜᱮᱢ ᱞᱟᱹᱜᱤᱫ ᱦᱚᱸ ᱯᱟᱨᱥᱚᱱᱟᱞ ᱜᱨᱟᱣᱩᱱᱰ ᱮ ᱮᱢᱚᱜ ᱢᱟ, ᱯᱟᱨᱥᱚᱱᱟᱞ ᱢᱟᱱᱮ ᱱᱩᱠᱩ ᱮᱥᱳᱥᱤᱭᱮᱥᱚᱱ ᱵᱟᱠᱷᱨᱟ ᱡᱟᱦᱟᱱᱟᱜ ᱯᱷᱟᱱᱰᱤᱝ ᱠᱚ ᱵᱮᱵᱚᱥᱛᱷᱟᱭ ᱢᱟ, ᱛᱟᱨᱯᱚᱨᱮ ᱚᱱᱟ ᱥᱟᱶᱛᱮ ᱡᱚᱛᱚ ᱯᱞᱮᱭᱟᱨ ᱞᱟᱹᱜᱤᱫ, ᱚᱞ ᱳᱰᱤᱥᱟ ᱯᱞᱮᱭᱟᱨ ᱞᱟᱹᱜᱤᱫ ᱪᱮᱫ ᱥᱩᱵᱤᱫᱷᱟ ᱥᱩᱡᱳᱜᱽ ᱮᱢ ᱞᱟᱹᱜᱤᱫ, ᱢᱟᱱᱮ ᱮᱢᱟᱭ ᱢᱮᱱᱛᱮ ᱟᱞᱮ ᱴᱷᱮᱱ ᱟᱥᱟ ᱢᱮᱱᱟᱜᱼᱟ᱾ ᱪᱮᱫ ᱵᱤᱱ ᱩᱭᱦᱟᱹᱨᱮᱜᱼᱟ ᱱᱚᱣᱟ ᱜᱮᱢ ᱨᱮᱭᱟᱜ ᱟᱜᱟᱢ, ᱯᱷᱤᱭᱩᱪᱟᱨ ᱛᱮᱫ ᱪᱮᱫ ᱞᱮᱠᱟ? ᱯᱷᱤᱭᱩᱪᱟᱨ ᱢᱟ ᱟᱹᱰᱤ ᱜᱟᱱ ᱜᱮ ᱩᱭᱦᱟᱹᱨ ᱠᱟᱱᱟ ᱡᱮ ᱟᱵᱚᱨᱮᱱ ᱨᱮᱸᱜᱮᱡ ᱚᱨᱮᱡ ᱡᱟᱦᱟᱸ ᱛᱤᱱᱟᱹᱜ ᱠᱚᱲᱟ ᱜᱤᱫᱽᱨᱟᱹ ᱢᱮᱱᱟᱜ ᱠᱚᱣᱟ, ᱡᱟᱦᱟᱸᱭ ᱢᱟᱱᱮ ᱡᱟᱦᱟᱸᱭ ᱴᱷᱮᱱ ᱱᱚᱣᱟ ᱠᱟᱵᱤᱞᱤᱭᱚᱛ ᱢᱮᱱᱟᱜᱼᱟ ᱠᱷᱮᱞᱳ ᱞᱟᱹᱜᱤᱫ, ᱡᱟᱦᱟᱸᱭ ᱴᱷᱮᱱ ᱱᱚᱣᱟ ᱟᱡᱟᱜ ᱥᱠᱤᱞ ᱢᱮᱱᱟᱜᱼᱟ ᱟᱜᱩ ᱠᱚ ᱵᱟᱲᱦᱟᱣ ᱞᱟᱹᱜᱤᱫ, ᱩᱱᱠᱩ ᱜᱤᱫᱽᱨᱟᱹ ᱵᱟᱠᱚ ᱧᱟᱢ ᱫᱟᱲᱮᱭᱟᱜ ᱠᱟᱱᱟ ᱱᱚᱣᱟ ᱪᱟᱱᱥ᱾ ᱛᱚ ᱩᱱᱠᱩ ᱴᱷᱮᱱ ᱱᱚᱣᱟ ᱟᱹᱞᱤᱧ ᱞᱤᱧ ᱥᱮᱴᱮᱨ ᱫᱟᱲᱮᱭᱟᱜ ᱢᱟ ᱟᱨ ᱩᱱᱠᱩ ᱜᱤᱫᱽᱨᱟᱹ ᱟᱹᱛᱩ ᱫᱤᱥᱚᱢ ᱠᱷᱚᱱ ᱞᱤᱧ ᱤᱫᱤ ᱠᱚᱛᱮ ᱵᱟᱦᱨᱮ ᱫᱤᱥᱚᱢ ᱞᱤᱧ ᱠᱷᱮᱞ ᱦᱚᱪᱚ ᱠᱚᱢᱟ, ᱱᱚᱣᱟ ᱟᱹᱞᱤᱧᱟᱜ ᱟᱥ ᱢᱮᱱᱟᱜᱼᱟ᱾ ᱪᱮᱫ ᱵᱤᱱ ᱢᱮᱥᱮᱡᱽ ᱵᱤᱱ ᱮᱢᱟ ᱠᱚᱣᱟ ᱱᱤᱛᱚᱜ ᱠᱚ ᱡᱩᱣᱟᱹᱱ ᱠᱚ ᱡᱟᱦᱟᱸᱭ ᱠᱚ ᱱᱚᱣᱟ ᱯᱨᱚᱛᱤ ᱠᱚ ᱤᱱᱴᱟᱨᱮᱥᱴᱟᱜ ᱠᱟᱱᱟ ᱪᱮ ᱮᱴᱟᱜ ᱠᱷᱮᱞ ᱠᱚᱨᱮ ᱢᱮᱱᱟᱜ ᱠᱚᱣᱟ, ᱢᱮᱥᱮᱡᱽ ᱪᱮᱫ ᱵᱤᱱ ᱮᱢᱟ ᱠᱚᱣᱟ ᱫᱤᱥᱚᱢ? ᱡᱟᱦᱟᱸ ᱛᱤᱱᱟᱹᱜ ᱜᱮ ᱟᱵᱚ ᱵᱚᱭᱦᱟ ᱠᱚ ᱯᱷᱩᱴᱵᱚᱞ ᱯᱮ ᱮᱱᱮᱡ ᱠᱟᱱᱟ, ᱡᱩᱱᱤᱭᱚᱨ ᱫᱚ ᱟᱱᱰᱟᱨ 16 ᱞᱤᱧ ᱥᱤᱞᱮᱠᱥᱚᱱᱮᱫ ᱠᱚᱣᱟ, ᱯᱞᱟᱥ ᱚᱱᱟ ᱥᱟᱶᱛᱮ ᱞᱮᱰᱤᱥ ᱦᱚᱸ ᱡᱟᱦᱟᱸᱭ ᱯᱷᱩᱴᱵᱚᱞ ᱯᱮ ᱠᱷᱮᱞᱳ ᱠᱟᱱᱟ, ᱫᱟᱣ ᱵᱟᱯᱮ ᱧᱟᱢᱮᱫᱼᱟ ᱟᱹᱜᱩ ᱠᱚ ᱥᱮᱱᱚᱜ ᱞᱟᱹᱜᱤᱫ, ᱟᱨ ᱥᱤᱱᱤᱭᱚᱨ ᱯᱞᱮᱭᱟᱨ ᱦᱚᱸ 16 ᱯᱞᱟᱥ ᱡᱟᱦᱟᱸᱭ ᱢᱮᱱᱟᱜ ᱯᱮᱭᱟ ᱩᱱᱠᱩ ᱦᱚᱸ ᱟᱹᱜᱩ ᱠᱚ ᱵᱟᱯᱮ ᱧᱟᱢᱮᱫᱼᱟ ᱪᱟᱱᱥ, ᱛᱚ ᱱᱚᱣᱟ ᱜᱮᱢ ᱨᱮᱫᱚ ᱞᱚᱜᱚᱱ ᱟᱹᱞᱤᱧ ᱪᱟᱱᱥ ᱞᱤᱧ ᱮᱢ ᱫᱟᱲᱮᱭᱟᱯᱮᱭᱟ ᱟᱹᱜᱩ ᱠᱚ ᱵᱟᱲᱦᱟᱣ ᱞᱟᱹᱜᱤᱫ᱾ ᱛᱚ ᱟᱯᱮ ᱡᱚᱛᱚ ᱦᱚᱲᱟᱜ ᱡᱮᱦᱮᱛᱩ ᱥᱠᱤᱞ ᱛᱟᱯᱮ ᱢᱮᱱᱟᱜᱼᱟ, ᱛᱮᱬᱩ ᱠᱚᱨᱮ ᱱᱚᱣᱟ ᱜᱮᱢ ᱨᱮᱯᱮ ᱡᱚᱭᱮᱱ ᱫᱟᱲᱮᱭᱟᱜᱼᱟ᱾ ᱚᱱᱠᱟ ᱠᱤᱪᱷᱩ ᱫᱚ ᱪᱮᱫ ᱦᱚᱸ ᱵᱟᱝ ᱠᱟᱱᱟ ᱡᱮ ᱟᱯᱮ ᱱᱚᱣᱟ ᱜᱮᱯᱮ ᱠᱷᱮᱞᱳ ᱢᱟ, ᱯᱷᱩᱴᱵᱚᱞ ᱫᱚ ᱟᱞᱚᱯᱮ ᱠᱷᱮᱞᱳᱜᱼᱟ ᱠᱤᱝᱵᱟ ᱠᱨᱤᱠᱮᱴ ᱟᱞᱚᱯᱮ ᱠᱷᱮᱞᱳ ᱢᱟ, ᱚᱱᱠᱟ ᱫᱚ ᱪᱮᱫ ᱦᱚᱸ ᱵᱟᱝ ᱠᱟᱱᱟ᱾ ᱡᱷᱚᱛᱚ ᱜᱮᱢ ᱨᱮᱜᱮ ᱡᱷᱚᱛᱚ ᱦᱚᱲ ᱵᱚ ᱠᱷᱮᱞᱳ ᱫᱟᱲᱮᱭᱟᱜᱼᱟ, ᱠᱤᱱᱛᱩ ᱟᱯᱮ ᱯᱮ ᱤᱱᱵᱷᱚᱞᱵᱷᱚᱜ ᱠᱷᱟᱱ, ᱱᱚᱣᱟ ᱜᱮᱢ ᱵᱤᱥᱚᱭ ᱛᱮᱯᱮ ᱵᱟᱲᱟᱭ ᱠᱷᱟᱱ ᱫᱚ, ᱚᱱᱟ ᱞᱟᱹᱜᱤᱫ ᱟᱹᱞᱤᱧ ᱟᱯᱮ ᱴᱷᱮᱱ ᱞᱤᱧ ᱟᱥᱚᱜ ᱠᱟᱱᱟ ᱡᱮ ᱟᱯᱮ ᱯᱮ ᱡᱚᱭᱮᱱᱟ ᱢᱮᱱᱛᱮ ᱱᱚᱣᱟ ᱜᱮᱢ ᱨᱮ᱾